ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱵᱤᱴᱤ ᱦᱚᱸᱭ ᱥᱮᱴᱮᱨ ᱟᱠᱟᱱᱟᱭ ᱟᱨ ᱱᱚᱣᱟ ᱫᱚ ᱥᱚᱱᱰᱮ ᱛᱮᱞᱟ ᱵᱷᱤᱰᱤᱭᱳ ᱠᱟᱱᱟ᱾ ᱟᱨ ᱚᱠᱛᱚ ᱵᱟᱝ ᱵᱤᱞᱚᱢ ᱠᱟᱛᱮ ᱥᱚᱱᱰᱮ ᱛᱮᱞᱟ ᱵᱚᱱ ᱯᱟᱲᱦᱟᱣᱟ᱾ ᱦᱮᱸ᱾ ᱱᱚᱣᱟ ᱮᱯᱤᱥᱳᱰ ᱫᱚ ᱦᱩᱭᱩᱜ ᱠᱟᱱᱟ 140 ᱮᱯᱤᱥᱳᱰ᱾ ᱫᱮᱞᱟ ᱛᱚᱵᱮ ᱪᱮᱫ ᱠᱚ ᱠᱚᱢᱮᱱᱴ ᱥᱮᱴᱮᱨ ᱟᱠᱟᱱᱟ᱾ ᱠᱟᱹᱴᱤᱡ ᱛᱟᱞᱟᱝ ᱦᱟᱸᱜ ᱤᱧ ᱱᱟᱹᱨᱲᱤ, ᱢᱟᱱᱮ ᱱᱟᱹᱨᱲᱤ ᱵᱟᱹᱭᱥᱟᱹᱣ ᱟᱠᱟᱱ ᱛᱤᱧᱟ᱾ ᱴᱷᱚᱱᱰᱟ ᱛᱮ᱾ ᱴᱷᱚᱱᱰᱟ ᱛᱮ᱾ ᱵᱤᱴᱤ ᱦᱚᱸ ᱱᱟᱥᱮ ᱱᱟᱥᱮ ᱠᱷᱩᱜ ᱮᱜᱼᱟᱭ, ᱤᱧ ᱦᱚᱸ ᱠᱟᱹᱴᱤᱡ ᱤᱧ ᱠᱷᱩᱜ ᱮᱜᱼᱟ᱾ ᱟᱨ ᱤᱧ ᱫᱚ ᱴᱷᱤᱠ ᱴᱷᱟᱠ ᱜᱮ᱾ ᱵᱮᱥ ᱜᱮ᱾ ᱥᱟᱱᱛᱟᱲᱤ ᱵᱷᱤᱰᱤᱭᱳ ᱱᱚᱰᱮ ᱦᱟᱸᱜ ᱵᱷᱮᱨᱤ ᱜᱩᱰ ᱢᱚᱨᱱᱤᱝ ᱠᱤᱱ ᱚᱞ ᱠᱟᱜᱼᱟ᱾ Very good morning. ᱟᱹᱰᱤ ᱟᱹᱰᱤ ᱥᱟᱨᱦᱟᱣ᱾ ᱥᱚᱨᱮᱱ ᱥᱤᱠᱟᱹᱨᱤᱭᱟᱹ ᱱᱚᱰᱮ ᱟᱹᱰᱤ ᱱᱟᱯᱟᱭ ᱥᱚᱱᱰᱮ ᱛᱮᱞᱟ ᱵᱮᱥ ᱫᱟᱫᱟ, ᱟᱱᱫᱷᱨᱚ ᱯᱨᱚᱫᱮᱥ ᱠᱷᱚᱱ ᱠᱤᱱ ᱞᱟᱹᱭ ᱠᱮᱜᱼᱟ᱾ ᱮ ᱵᱟᱵᱟ, ᱟᱱᱫᱷᱨᱚ ᱯᱨᱚᱫᱮᱥ᱾ ᱟᱹᱰᱤ ᱟᱹᱰᱤ ᱥᱟᱨᱦᱟᱣ, ᱟᱱᱫᱷᱨᱚ ᱯᱨᱚᱫᱮᱥ ᱠᱷᱚᱱ ᱠᱤᱱ ᱞᱟᱹᱭ ᱠᱮᱜᱼᱟ᱾ ᱦᱮᱸ ᱢᱟ, ᱥᱟᱨᱦᱟᱣ ᱞᱮ, ᱟᱹᱰᱤ ᱟᱹᱰᱤ ᱥᱟᱨᱦᱟᱣ᱾ ᱟᱪᱪᱷᱟ, ᱢᱤᱫᱴᱟᱝ ᱠᱟᱛᱷᱟ ᱞᱤᱧ ᱞᱟᱹᱭ ᱥᱚᱫᱚᱨᱟ, ᱟᱱᱫᱷᱨᱚ ᱯᱨᱚᱫᱮᱥ ᱠᱷᱚᱱ ᱵᱤᱱ ᱞᱟᱹᱭᱮᱜᱼᱟ ᱡᱚᱠᱷᱚᱱ ᱥᱚᱨᱮᱱ ᱥᱤᱠᱟᱹᱨᱤᱭᱟᱹ, ᱟᱫᱚ ᱱᱤᱛ ᱱᱚᱝᱠᱟ ᱟᱹᱰᱤ ᱜᱟᱱ ᱠᱚᱱᱴᱨᱳᱵᱷᱟᱨᱥᱤ ᱪᱟᱞᱟᱜ ᱠᱟᱱᱟ, ᱟᱹᱰᱤ ᱜᱟᱱ ᱢᱟᱱᱮ ᱛᱟᱯᱟᱢ ᱦᱩᱭᱩᱜ ᱠᱟᱱᱟ ᱵᱟᱦᱨᱮ ᱫᱤᱥᱚᱢ ᱨᱮ, ᱡᱟᱦᱟᱸ ᱞᱮᱠᱟ ᱦᱩᱭᱮᱱ ᱠᱚᱨᱱᱟᱴᱚᱠ ᱨᱮ, ᱵᱟᱠᱷᱟᱡ ᱢᱩᱢᱵᱟᱭ ᱥᱮᱫ ᱨᱮ, ᱵᱟᱠᱷᱟᱡ ᱠᱮᱨᱚᱞ ᱥᱮᱫ ᱨᱮ, ᱱᱚᱜᱼᱚᱭ ᱱᱚᱝᱠᱟ ᱪᱮᱫ ᱤᱫᱤ ᱠᱟᱛᱮ, ᱢᱟᱱᱮ ᱞᱮᱝᱜᱩᱭᱮᱡᱽ ᱤᱫᱤ ᱠᱟᱛᱮ, ᱵᱷᱟᱥᱟ ᱤᱫᱤ ᱠᱟᱛᱮ᱾ ᱢᱚᱦᱟᱨᱟᱥᱴᱨᱚ ᱨᱮ ᱢᱚᱨᱟᱴᱷᱤ ᱦᱩᱭᱩᱜ ᱠᱟᱱᱟ ᱟᱠᱚᱣᱟᱜ ᱨᱚᱲ ᱵᱷᱟᱥᱟ, ᱚᱸᱰᱮ ᱡᱩᱫᱤ ᱦᱤᱱᱫᱤ ᱛᱮᱢ ᱨᱚᱲᱟ ᱩᱱᱠᱩ ᱠᱚ ᱨᱟᱹᱜᱤᱜ ᱠᱟᱱᱟ᱾ ᱦᱮᱸ, ᱦᱮᱸ᱾ ᱢᱚᱨᱟᱴᱷᱤ ᱛᱮ ᱨᱚᱲ ᱦᱩᱭᱩᱜᱼᱟ᱾ ᱚᱱᱠᱟ? ᱦᱚᱸ, ᱛᱚᱵᱮ ᱚᱱᱠᱟ ᱜᱮ ᱵᱮᱝᱜᱟᱞᱳᱨ ᱠᱚᱨᱮ ᱚᱠᱚᱭ ᱢᱮᱱᱟᱜ ᱯᱮᱭᱟ, ᱠᱟᱱᱟᱰᱟ ᱵᱷᱟᱥᱟ ᱪᱮᱫᱚᱜ ᱯᱮ, ᱵᱟᱠᱷᱟᱡ ᱦᱟᱸᱜ ᱟᱜᱟᱢ ᱫᱤᱱ ᱨᱮ ᱟᱯᱮ ᱥᱟᱞᱟᱜ ᱚᱠᱟᱨᱮ ᱛᱟᱨ ᱪᱮᱫ ᱯᱮ ᱠᱚᱭ ᱠᱚᱣᱟ ᱫᱚᱠᱟᱱ ᱠᱚᱨᱮ, ᱞᱟᱹᱭᱟ ᱠᱚ, "ᱟᱭ, ᱠᱟᱱᱟᱰᱟ ᱛᱮ ᱨᱚᱲ ᱢᱮ, ᱵᱟᱠᱷᱟᱡ ᱡᱤᱱᱤᱥ ᱵᱟᱹᱧ ᱮᱢᱟᱢᱟ, ᱩᱴᱟᱹᱜ ᱢᱮ ᱫᱚ᱾" ᱛᱚ ᱚᱱᱟ ᱦᱩᱭᱩᱜ ᱠᱟᱱᱟ ᱠᱟᱛᱷᱟ᱾ ᱛᱟᱢᱤᱞᱱᱟᱰᱩ ᱨᱮ ᱦᱩᱭᱩᱜ ᱠᱟᱱᱟ ᱛᱮᱞᱜᱩ ᱵᱷᱟᱥᱟ, ᱛᱟᱢᱤᱞ ᱵᱷᱟᱥᱟ᱾ ᱟᱱᱫᱷᱨᱚ ᱯᱨᱚᱫᱮᱥ ᱨᱮ ᱦᱩᱭᱩᱜ ᱠᱟᱱᱟ ᱛᱮᱞᱜᱩ ᱵᱷᱟᱥᱟ, ᱠᱮᱨᱚᱞ ᱨᱮ ᱦᱩᱭᱩᱜ ᱠᱟᱱᱟ ᱢᱟᱞᱟᱭᱟᱞᱚᱢ᱾ ᱛᱚ ᱱᱚᱣᱟ ᱠᱚ ᱪᱮᱫᱚᱜ ᱛᱟᱵᱚᱱ ᱯᱮ᱾ ᱠᱚᱨᱱᱟᱴᱚᱠ ᱨᱮ ᱦᱩᱭᱩᱜ ᱠᱟᱱᱟ ᱠᱟᱱᱟᱰᱟ, ᱟᱵᱚ ᱡᱚ ᱵᱮᱝᱜᱟᱞᱳᱨ ᱨᱮ ᱡᱟᱦᱟᱸ ᱢᱮᱱᱟᱜ ᱠᱟᱜᱼᱟ, ᱢᱩᱢᱵᱟᱭ ᱥᱮᱫ ᱨᱮ ᱦᱩᱭᱩᱜ ᱠᱟᱱᱟ ᱢᱚᱨᱟᱴᱷᱤ, ᱯᱚᱧᱡᱟᱵᱽ ᱨᱮ ᱯᱚᱧᱡᱟᱵᱤ, ᱠᱳᱞᱠᱟᱛᱟ ᱨᱮ ᱵᱟᱝᱜᱟᱞᱤ ᱵᱷᱟᱥᱟ, ᱵᱤᱦᱟᱨ ᱨᱮ ᱚᱱᱠᱟᱜᱮ ᱵᱤᱦᱟᱨᱤ ᱦᱮᱱᱟᱜ ᱠᱟᱜᱼᱟ, ᱵᱷᱳᱡᱽᱯᱩᱨᱤ ᱠᱚ ᱢᱮᱱᱟᱜ ᱠᱟᱜᱼᱟ᱾ ᱛᱚ ᱡᱮ ᱡᱟᱦᱟᱨ ᱮᱨᱤᱭᱟ ᱤᱫᱤ ᱠᱟᱛᱮ ᱵᱷᱮᱜᱟᱨ ᱵᱷᱮᱜᱟᱨ ᱵᱷᱟᱥᱟ ᱢᱮᱱᱟᱜ ᱠᱟᱜᱼᱟ᱾ ᱛᱚ ᱚᱱᱟ ᱠᱷᱟᱹᱛᱤᱨ ᱡᱟᱦᱟᱸ ᱮᱨᱤᱭᱟ ᱨᱮᱯᱮ ᱪᱟᱞᱟᱜ ᱠᱟᱱᱟ, ᱟᱹᱰᱤ ᱞᱚᱜᱚᱱ ᱟᱯᱮ ᱠᱟᱹᱢᱤ ᱥᱟᱞᱟᱜ ᱛᱮ ᱚᱸᱰᱮᱱ ᱠᱚ ᱦᱚᱲ ᱥᱟᱞᱟᱜ ᱢᱮᱥᱟᱜ ᱛᱮ ᱢᱟᱲᱟᱝ ᱵᱷᱟᱥᱟ ᱠᱚ ᱪᱮᱫ ᱯᱮ᱾ ᱡᱟᱦᱟᱱᱟᱜ ᱠᱚᱜᱮ ᱦᱤᱡᱩᱜ ᱠᱟᱱᱟᱢ, ᱪᱟᱞᱟᱜ ᱠᱟᱱᱟᱢ, ᱧᱩᱛᱩᱢ ᱪᱮᱫ, ᱱᱮᱜᱼᱮ ᱱᱤᱭᱟᱹ ᱠᱚ, ᱫᱟᱠᱟ ᱡᱚᱢ, ᱩᱛᱩ ᱡᱚᱢ, ᱡᱟᱦᱟᱸ ᱢᱟᱱᱮ ᱱᱚᱨᱢᱟᱞ ᱢᱤᱫᱴᱮᱱ ᱦᱚᱲ ᱥᱟᱞᱟᱜ ᱯᱮ ᱨᱚᱯᱚᱲ ᱫᱟᱲᱮᱭᱟᱜᱼᱟ, ᱤᱱᱟᱹ ᱠᱷᱟᱱ ᱫᱚ ᱩᱱᱠᱩ ᱦᱚᱸ ᱴᱷᱤᱠ ᱫᱷᱟᱨᱟ ᱜᱮᱠᱚ ᱵᱩᱡᱷᱟᱹᱣᱟ᱾ ᱟᱨ ᱡᱩᱫᱤ ᱩᱱᱠᱩᱣᱟᱜ ᱵᱷᱟᱥᱟ ᱵᱟᱯᱮ ᱨᱚᱲᱟ, ᱢᱟᱱᱮ ᱛᱟᱯᱟᱢᱚᱜ ᱠᱟᱱᱟ ᱠᱚ ᱟᱹᱰᱤ ᱡᱳᱨ᱾ ᱱᱚᱜᱼᱚ ᱱᱚᱣᱟ ᱠᱟᱛᱷᱟ ᱠᱟᱹᱴᱤᱡ ᱞᱤᱧ ᱞᱟᱹᱭ ᱥᱚᱫᱚᱨ ᱠᱮᱜᱼᱟ᱾ ᱞᱚᱥᱚᱫ ᱴᱩᱰᱩ, ᱵᱮᱥ ᱫᱟᱫᱟ ᱟᱨ ᱦᱤᱞᱟᱹᱭ ᱥᱟᱶᱛᱮ ᱠᱤᱭᱩᱴ ᱵᱤᱴᱤ, ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱥᱚᱸᱰᱮ ᱛᱮᱞᱟ ᱥᱟᱱᱟᱢ ᱠᱚ ᱡᱚᱦᱟᱨ ᱜᱮ᱾ ᱡᱚᱦᱟᱨ ᱜᱮ, ᱟᱹᱰᱤ ᱟᱹᱰᱤ ᱡᱚᱦᱟᱨ ᱜᱮ, ᱟᱹᱰᱤ ᱟᱹᱰᱤ ᱥᱟᱨᱦᱟᱣ᱾ ᱡᱚᱦᱟᱨ᱾ ᱢᱟᱫᱷᱚ ᱦᱟᱸᱥᱫᱟ, ᱱᱚᱰᱮ ᱵᱮᱥ ᱫᱟᱫᱟ ᱟᱨ ᱦᱤᱞᱤ ᱟᱹᱰᱤ ᱱᱟᱯᱟᱭ ᱥᱚᱸᱰᱮ ᱛᱮᱞᱟ, ᱤᱧ ᱜᱮ ᱢᱟᱫᱷᱚ ᱦᱟᱸᱥᱫᱟ, ᱟᱹᱛᱩ ᱞᱳᱣᱟᱰᱤ, ᱛᱤᱨᱤᱝ ᱵᱞᱚᱠ ᱠᱷᱚᱱ ᱠᱤᱱ ᱞᱟᱹᱭ ᱥᱚᱫᱚᱨ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱛᱟᱯᱚᱨᱮ ᱱᱚᱰᱮ ᱡᱚᱥᱩ ᱢᱟᱨᱰᱤ, ᱵᱷᱮᱨᱤ ᱜᱩᱰ ᱱᱟᱭᱤᱥ ᱯᱤᱮᱥ ᱫᱟᱫᱟ, ᱟᱹᱰᱤ ᱟᱹᱰᱤ ᱥᱟᱨᱦᱟᱣ᱾ ᱟᱵᱤᱱ ᱦᱚᱸ᱾ ᱠᱟᱹᱴᱤ ᱴᱩᱰᱩ ᱱᱚᱰᱮ, ᱜᱩᱰ ᱢᱚᱨᱱᱤᱝ ᱫᱟᱫᱟ ᱟᱨ ᱦᱤᱞᱤ᱾ Good morning. Good morning, ᱟᱹᱰᱤ ᱟᱹᱰᱤ ᱥᱟᱨᱦᱟᱣ᱾ ᱫᱩᱨᱜᱤ ᱦᱟᱸᱥᱫᱟ ᱱᱚᱰᱮ ᱠᱤᱱ ᱞᱟᱹᱭ ᱠᱮᱫᱟ, ᱥᱟᱹᱜᱩᱱ ᱥᱮᱛᱟᱜ ᱫᱟᱫᱟ ᱦᱤᱞᱤ ᱟᱨ ᱵᱤᱴᱤ, ᱥᱚᱸᱰᱮ ᱛᱮᱞᱟ ᱵᱷᱤᱰᱤᱭᱳ ᱟᱹᱰᱤ ᱱᱟᱯᱟᱭ ᱵᱩᱡᱷᱟᱹᱜ ᱠᱟᱱᱟ ᱧᱮᱞᱛᱮ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ, ᱱᱚᱝᱠᱟ ᱜᱮ ᱧᱮᱞ ᱛᱟᱵᱚᱱ ᱯᱮ᱾ ᱱᱚᱝᱠᱟ ᱜᱮ ᱧᱮᱞ ᱛᱟᱵᱚᱱ ᱯᱮ᱾ ᱞᱚᱠᱷᱢᱚᱬ ᱢᱟᱹᱡᱷᱤ, ᱜᱩᱰ ᱤᱵᱷᱤᱱᱤᱝ ᱵᱮᱥ ᱫᱟᱫᱟ, 400 ᱠᱮ ᱞᱟᱹᱜᱤᱫ ᱡᱚᱦᱟᱨ ᱜᱮ᱾ ᱟᱹᱰᱤ ᱟᱹᱰᱤ ᱥᱟᱨᱦᱟᱣ 400 ᱠᱮ ᱞᱟᱹᱜᱤᱫ᱾ ᱟᱹᱰᱤ ᱟᱹᱰᱤ ᱥᱟᱨᱦᱟᱣ᱾ ᱟᱯᱮ ᱠᱚᱣᱟᱜ ᱫᱩᱞᱟᱹᱲ ᱢᱮᱱᱟᱜ ᱠᱷᱟᱹᱛᱤᱨ 400 ᱠᱮ ᱦᱟᱸᱜ ᱥᱮᱴᱮᱨ ᱟᱠᱟᱱᱟ᱾ ᱟᱜᱟᱢ ᱫᱤᱱ ᱨᱮ ᱟᱨᱦᱚᱸ ᱢᱟᱲᱟᱝ ᱥᱮᱫ ᱚᱱᱠᱟ ᱜᱮ ᱪᱟᱞᱟᱜ ᱛᱟᱵᱚᱱ ᱢᱟ᱾ ᱨᱚᱜᱷᱩᱱᱟᱛᱷ ᱴᱩᱰᱩ, ᱜᱩᱰ ᱢᱚᱨᱱᱤᱝ ᱵᱮᱥ ᱫᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ Good morning. ᱚᱱᱚᱱᱛᱚ ᱦᱮᱢᱵᱨᱚᱢ, ᱥᱚᱸᱰᱮ ᱛᱮᱞᱟ ᱛᱟᱞᱟᱨᱮ ᱥᱟᱹᱜᱩᱱ ᱡᱚᱦᱟᱨ᱾ ᱵᱟᱯᱟ, ᱥᱚᱸᱰᱮ ᱛᱮᱞᱟ ᱛᱟᱞᱟᱨᱮ ᱥᱟᱹᱜᱩᱱ ᱡᱚᱦᱟᱨ᱾ ᱥᱟᱹᱜᱩᱱ ᱡᱚᱦᱟᱨ᱾ ᱥᱟᱹᱜᱩᱱ ᱡᱚᱦᱟᱨ᱾ ᱟᱨ ᱴᱩᱠᱞᱩ ᱥᱤᱝ, ᱠᱟᱹᱞᱤ ᱠᱤᱱ ᱡᱚᱦᱟᱨ ᱠᱮᱜᱼᱟ ᱠᱤᱱ, ᱞᱟᱭᱤᱠ ᱠᱮᱜᱼᱟ ᱠᱤᱱ, ᱫᱩᱞᱟᱹᱲ ᱠᱤᱱ ᱪᱟᱞ ᱠᱟᱜᱼᱟ, ᱯᱟᱱ ᱥᱟᱠᱟᱢ ᱠᱤᱱ ᱮᱢ ᱠᱟᱜᱼᱟ᱾ ᱟᱹᱰᱤ ᱟᱹᱰᱤ ᱥᱟᱨᱦᱟᱣ᱾ ᱡᱚᱜᱚᱛ ᱢᱟᱱᱰᱤ, ᱵᱮᱥ ᱫᱟᱫᱟ, ᱡᱚᱛᱚ ᱵᱷᱤᱰᱤᱭᱳ ᱠᱷᱚᱱ ᱟᱹᱛᱩ ᱵᱟᱹᱦᱩ ᱠᱩᱲᱤ ᱵᱷᱤᱰᱤᱭᱳ ᱫᱚ ᱟᱹᱰᱤ ᱜᱮ ᱢᱚᱡᱽ ᱵᱩᱡᱷᱟᱹᱜᱼᱟ᱾ ᱫᱤᱱ ᱜᱮ ᱧᱮᱞ ᱦᱚᱪᱚ ᱵᱚᱱ ᱵᱤᱱ, ᱡᱚᱦᱟᱨ᱾ ᱤᱧ ᱜᱮ ᱵᱚᱦᱲᱟᱜᱚᱲᱟ ᱡᱷᱟᱲᱠᱷᱚᱸᱰ ᱠᱷᱚᱱ ᱠᱤᱱ ᱞᱟᱹᱭ ᱥᱚᱫᱚᱨ ᱠᱮᱜᱼᱟ᱾ ᱡᱷᱟᱲᱠᱷᱚᱸᱰ ᱵᱚᱦᱲᱟᱜᱚᱲᱟ ᱠᱷᱚᱱ ᱠᱤᱱ ᱞᱟᱹᱭ ᱠᱮᱜᱼᱟ, ᱟᱹᱛᱩ ᱵᱟᱹᱦᱩ ᱠᱩᱲᱤ ᱫᱚ ᱡᱷᱚᱛᱚ ᱠᱷᱚᱱ ᱮᱴᱟᱜ ᱫᱷᱟᱨᱟ, ᱢᱟᱱᱮ ᱢᱚᱡᱽ ᱠᱤᱱ ᱵᱩᱡᱷᱟᱹᱣᱟ᱾ ᱫᱤᱱ ᱜᱮ ᱧᱮᱧᱮᱞ ᱥᱟᱱᱟ᱾ ᱟᱹᱰᱤ ᱟᱹᱰᱤ ᱥᱟᱨᱦᱟᱣ᱾ ᱚᱱᱠᱟ ᱜᱮ ᱧᱮᱞ ᱛᱟᱵᱚᱱ ᱯᱮ, ᱟᱞᱮ ᱵᱮᱱᱟᱣ ᱟᱞᱮ, ᱟᱲᱟᱜᱟᱞᱮ᱾ ᱴᱷᱤᱠ ᱜᱮᱭᱟ ᱛᱚᱵᱮ᱾ ᱯᱩᱨᱱᱚ ᱥᱚᱨᱮᱱ, ᱯᱩᱨᱱᱚ ᱥᱚᱨᱮᱱ ᱱᱚᱰᱮ ᱦᱟᱸᱜ ᱥᱟᱱᱛᱟᱲᱤ ᱵᱷᱟᱥᱟ ᱯᱟᱨᱞᱤᱭᱟᱢᱮᱱᱴ ᱨᱮ ᱞᱟᱹᱜᱩᱭᱮᱱᱟ, ᱚᱱᱟ ᱤᱫᱤ ᱠᱟᱛᱮ ᱵᱷᱤᱰᱤᱭᱳᱭ ᱵᱤᱱ᱾ ᱯᱟᱨᱞᱤᱭᱟᱢᱮᱱᱴ ᱨᱮ ᱞᱟᱹᱜᱩᱭᱮᱱᱟ, ᱢᱟᱱᱮ ᱥᱟᱱᱛᱟᱲᱤ ᱵᱷᱟᱥᱟ, ᱢᱟᱱᱮ ᱱᱚᱣᱟ ᱫᱚ ᱱᱚᱝᱠᱟ ᱦᱩᱭᱩᱜ ᱠᱟᱱᱟ, ᱱᱤᱛᱚᱜ ᱫᱚ ᱡᱟᱦᱟᱸᱭ ᱱᱮᱛᱟ ᱢᱚᱱᱛᱨᱤ ᱠᱚᱦᱚᱸ ᱥᱟᱱᱛᱟᱲᱤ ᱛᱮᱠᱚ ᱨᱚᱲ ᱫᱟᱲᱮᱭᱟᱜᱼᱟ ᱯᱟᱨᱞᱤᱭᱟᱢᱮᱱᱴ ᱨᱮ, ᱚᱱᱟ ᱵᱟᱠᱷᱨᱟ ᱴᱨᱟᱱᱥᱞᱮᱴᱚᱨ ᱠᱚ ᱛᱟᱦᱮᱱᱟ᱾ ᱫᱷᱚᱨᱚ ᱡᱮ ᱥᱟᱱᱛᱟᱲ ᱛᱮᱵᱤᱱ ᱵᱷᱟᱥᱚᱱ ᱠᱮᱜᱼᱟ, ᱚᱸᱰᱮ ᱟᱨ ᱢᱤᱫ ᱦᱚᱲ ᱚᱱᱟᱭ ᱴᱨᱟᱱᱥᱞᱮᱴᱟᱭ ᱦᱤᱱᱫᱤ ᱛᱮ ᱵᱟᱠᱷᱟᱡ ᱤᱝᱞᱤᱥ ᱛᱮ, ᱡᱟᱦᱟᱸᱭ ᱠᱚ ᱵᱟᱠᱚ ᱵᱩᱡᱷᱟᱹᱣ ᱫᱟᱲᱮᱭᱟᱜᱼᱟ, ᱚᱱᱮ ᱚᱱᱠᱟ ᱥᱤᱥᱴᱮᱢ ᱦᱟᱸᱜ ᱠᱚ ᱞᱟᱹᱜᱩ ᱠᱟᱜᱼᱟ᱾ ᱟᱹᱰᱤ ᱱᱟᱯᱟᱭ ᱱᱚᱣᱟ ᱫᱚ ᱯᱟᱨᱞᱤᱭᱟᱢᱮᱱᱴ ᱨᱮ, ᱪᱮᱫᱟᱜ ᱥᱮ ᱱᱚᱛᱮ ᱠᱷᱚᱡ ᱡᱟᱦᱟᱸᱭ ᱦᱚᱲ ᱠᱚᱠᱚ ᱪᱟᱞᱟᱜᱼᱟ, ᱞᱳᱠᱟᱞ ᱮᱨᱤᱭᱟ ᱠᱷᱚᱡ ᱮᱢᱯᱤ ᱠᱟᱛᱮ ᱢᱤᱫ ᱦᱚᱲᱮ ᱪᱟᱞᱟᱜᱼᱟᱭ, ᱩᱱᱤ ᱥᱚᱢᱚᱥᱥᱟᱭ ᱞᱟᱹᱭᱟ, ᱤᱝᱞᱤᱥ ᱠᱚᱛᱮ ᱵᱟᱭ ᱞᱟᱹᱭ ᱫᱟᱲᱮᱭᱟᱜ ᱠᱷᱟᱱ ᱥᱟᱱᱛᱟᱲ ᱛᱮ ᱞᱟᱹᱭ ᱫᱟᱲᱮᱭᱟᱜ ᱨᱮᱦᱚᱸ ᱚᱥᱩᱵᱤᱫᱷᱟ ᱵᱟᱹᱱᱩᱜᱼᱟ᱾ ᱵᱟᱠᱷᱟᱱ ᱟᱵᱚ ᱪᱮᱫ ᱵᱚᱱ ᱪᱤᱠᱟᱹᱜ ᱠᱟᱱᱟ, ᱚᱱᱟ ᱤᱝᱞᱤᱥ ᱠᱚᱛᱮ ᱠᱷᱟᱹᱛᱤᱨ ᱟᱫᱚ ᱠᱚ ᱛᱷᱤᱨ ᱠᱚᱜᱼᱟ, ᱵᱟᱠᱚ ᱞᱟᱹᱭᱟ ᱪᱮᱫ ᱦᱚᱸ᱾ ᱢᱚᱭᱩᱨᱵᱷᱚᱸᱡᱽ ᱠᱷᱚᱱ ᱮᱢᱯᱤ ᱠᱟᱛᱮ ᱪᱟᱞᱟᱣ ᱠᱚᱜᱼᱟᱭ, ᱦᱟᱸᱰᱮ ᱪᱮᱫ ᱦᱚᱸ ᱵᱟᱭ ᱵᱷᱟᱥᱚᱱᱟᱭ, ᱛᱷᱤᱨ ᱠᱚᱜᱼᱟᱭ, ᱯᱟᱹᱪᱷᱞᱟᱹ ᱨᱮ ᱫᱩᱲᱩᱵ ᱠᱚᱜᱼᱟᱭ, ᱡᱚᱛᱚᱱᱟᱜ ᱠᱚ ᱞᱟᱹᱭ ᱪᱟᱵᱟᱭᱟ, ᱡᱮ ᱡᱟᱦᱟᱨ ᱠᱚ ᱞᱟᱹᱭᱟ ᱥᱚᱢᱚᱥᱥᱟ, ᱩᱱᱠᱩ ᱚᱱᱟ ᱦᱤᱥᱟᱹᱵ ᱛᱮ ᱠᱳᱴᱤ ᱠᱳᱴᱤ ᱴᱟᱠᱟ ᱠᱚ ᱧᱟᱢᱟ᱾ ᱟᱪᱪᱷᱟ, ᱟᱯᱮ ᱫᱤᱥᱚᱢ ᱨᱮ ᱱᱚᱣᱟ ᱥᱚᱢᱚᱥᱥᱟ, ᱟᱯᱮ ᱰᱤᱥᱴᱨᱤᱠᱴ ᱨᱮ, ᱴᱷᱤᱠ ᱜᱮᱭᱟ, ᱟᱯᱮ ᱫᱚ ᱱᱚᱜᱼᱚᱭ 100 ᱠᱳᱴᱤ, ᱟᱨ ᱚᱠᱚᱭ ᱵᱟᱭ ᱞᱟᱹᱭᱟ, ᱩᱱᱤ ᱫᱚ ᱛᱷᱤᱨ ᱠᱚᱜᱼᱟᱭ, ᱩᱱᱠᱩ ᱠᱚ ᱵᱷᱟᱹᱵᱤᱭᱟ ᱱᱩᱠᱩᱣᱟᱜ ᱫᱚ ᱥᱚᱢᱚᱥᱥᱟ ᱵᱟᱹᱱᱩᱜᱼᱟ᱾ ᱚᱱᱠᱟ ᱜᱮ ᱨᱩᱣᱟᱹᱲ ᱦᱤᱡᱩᱜᱼᱟᱭ᱾ ᱡᱚᱛᱚᱣᱟᱜ ᱜᱮ ᱴᱷᱤᱠ ᱴᱷᱟᱠ᱾ ᱚᱸᱰᱮᱢ ᱞᱟᱹᱭᱟ ᱛᱚᱵᱮ ᱛᱚ, ᱮᱴᱟᱜ ᱠᱚ ᱞᱮᱠᱟᱢ ᱨᱚᱲᱟ ᱛᱚᱵᱮ ᱛᱚ, ᱵᱟᱝᱟ ᱟᱞᱮᱭᱟᱜ ᱱᱚᱣᱟ ᱥᱚᱢᱚᱥᱥᱟ, ᱟᱨᱦᱚᱸ ᱵᱮᱱᱟᱣ ᱠᱟᱛᱮ ᱞᱟᱹᱭ ᱢᱮ᱾ ᱱᱚᱰᱮ ᱯᱟᱨᱟ ᱜᱟᱰᱟ ᱦᱮᱱᱟᱜᱼᱟ, ᱯᱳᱞᱳ ᱵᱟᱹᱱᱩᱜ ᱠᱷᱟᱹᱛᱤᱨ ᱟᱹᱰᱤ ᱥᱚᱢᱚᱥᱥᱟ, ᱱᱟᱰᱮ ᱥᱤᱢᱲᱤᱯᱟᱲ ᱵᱤᱨ ᱨᱮ ᱱᱚᱰᱮ ᱛᱟᱹᱨᱩᱵ ᱠᱚ, ᱦᱟᱹᱛᱤ ᱠᱚ ᱟᱹᱰᱤ ᱥᱚᱢᱚᱥᱥᱟ, ᱚᱱᱟ ᱤᱭᱟᱹ ᱵᱟᱠᱷᱨᱟ ᱱᱩᱱᱟᱹᱜ ᱠᱳᱴᱤ ᱴᱟᱠᱟ ᱫᱚᱨᱠᱟᱨ, ᱱᱚᱰᱮ ᱵᱟᱝᱨᱤᱯᱚᱥᱤ ᱜᱷᱟᱹᱴᱤ ᱵᱟᱭ ᱜᱟᱱᱚᱜ ᱠᱟᱱᱟ, ᱪᱟᱞᱟᱜ ᱦᱤᱡᱩᱜ ᱨᱮᱞ ᱜᱟᱹᱰᱤ ᱢᱤᱫᱴᱟᱝ ᱫᱚᱨᱠᱟᱨ, ᱚᱱᱠᱟᱛᱮ ᱥᱚᱲᱚᱠ ᱛᱟᱦᱮᱸ ᱫᱚᱨᱠᱟᱨ᱾ ᱢᱟᱱᱮ ᱱᱚᱝᱠᱟᱢ ᱞᱟᱹᱭᱟ ᱛᱚᱵᱮ ᱛᱚ ᱚᱸᱰᱮ ᱠᱚ ᱟᱸᱡᱚᱢ ᱛᱮ, ᱟᱪᱪᱷᱟ ᱱᱩᱠᱩ ᱠᱤᱪᱷᱩ ᱫᱚᱨᱠᱟᱨᱚᱜ ᱠᱟᱱᱟ ᱠᱚ, ᱚᱸᱰᱮ ᱠᱚ ᱮᱢᱟᱢᱟ᱾ ᱵᱟᱢ ᱞᱟᱹᱭ ᱠᱷᱟᱱ ᱫᱚ ᱚᱠᱚᱭ ᱮᱢᱟᱢᱟ? ᱟᱢ ᱛᱷᱤᱨ ᱠᱚᱜ ᱟᱢ, ᱯᱟᱹᱪᱷᱞᱟᱹ ᱥᱮᱫ ᱨᱮᱠᱚ ᱫᱩᱲᱩᱵ ᱠᱚᱜᱼᱟ ᱥᱟᱱᱛᱟᱲ ᱱᱮᱛᱟᱧ ᱧᱮᱞ ᱠᱟᱜ ᱠᱚᱣᱟ᱾ ᱡᱚᱛᱚ ᱫᱚ ᱵᱟᱝ, ᱠᱤᱪᱷᱩ ᱜᱟᱱ ᱢᱮᱱᱟᱜ ᱠᱚᱣᱟ ᱪᱮᱫ ᱦᱚᱸ ᱵᱟᱠᱚ ᱨᱚᱲᱟ᱾ 5 ᱥᱮᱨᱢᱟ ᱯᱩᱨᱟᱹᱜᱼᱟ, ᱤᱱᱠᱟᱹ ᱛᱮᱜᱮ ᱟᱡ ᱧᱩᱛᱩᱢ MLA, MP, ᱤᱱᱠᱟᱹ ᱨᱮᱜᱮ ᱠᱚ ᱛᱟᱦᱮᱸ ᱠᱚᱜᱼᱟ᱾ ᱟᱡᱟᱜ ᱚᱲᱟᱜ ᱫᱚᱭ ᱵᱤᱞᱰᱤᱝᱟᱭ ᱟᱨ ᱦᱟᱸᱰᱮ ᱫᱚ ᱯᱟᱨᱞᱤᱭᱟᱢᱮᱱᱴ ᱠᱚᱨᱮ ᱫᱚ ᱯᱟᱹᱪᱷᱞᱟᱹ ᱥᱮᱫ ᱨᱮ ᱫᱩᱲᱩᱵ ᱠᱚᱜᱼᱟᱭ᱾ ᱟᱪᱪᱷᱟ, ᱥᱤᱵᱞᱟᱞ ᱦᱮᱢᱵᱨᱚᱢ, ᱥᱤᱵᱞᱟᱞ ᱦᱮᱢᱵᱨᱚᱢ, ᱡᱟᱢᱛᱟᱲᱟ, ᱡᱷᱟᱲᱠᱷᱚᱸᱰ, ᱟᱹᱛᱩ ᱵᱚᱨᱥᱟᱠᱩᱸᱰᱤ᱾ ᱵᱟᱦᱟᱫᱩᱨ ᱫᱟᱫᱟ, 4 ᱞᱟᱠᱷ ᱥᱟᱵᱥᱠᱨᱟᱭᱤᱵ ᱠᱚᱢᱯᱞᱤᱴ, ᱟᱹᱰᱤ ᱨᱟᱹᱥᱠᱟᱹ, ᱡᱚᱦᱟᱨ 2025᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ SB official, ᱵᱮᱥ ᱫᱟᱫᱟ, ᱤᱝᱞᱤᱥ ᱛᱮ ᱨᱚᱲ ᱪᱮᱫᱟᱜ ᱦᱤᱡᱩᱜ ᱠᱟᱱᱟ ᱠᱤᱪᱷᱤ ᱠᱤᱪᱷᱤ ᱜᱟᱱ ᱵᱷᱤᱰᱤᱭᱳ ᱨᱮ ᱟᱨ ᱱᱚᱣᱟ ᱵᱷᱤᱰᱤᱭᱳ ᱨᱮᱦᱚᱸ? ᱟᱪᱪᱷᱟ, ᱚᱱᱟ ᱫᱚ ᱟᱫᱚ ᱵᱟᱭ ᱦᱤᱡᱩᱜᱼᱟᱭ᱾ ᱟᱨ ᱚᱱᱟ ᱦᱤᱡᱩᱜ ᱠᱟᱱ ᱛᱟᱦᱮᱸᱜᱼᱟ, ᱤᱧ ᱦᱚᱸᱧ ᱧᱮᱞ ᱠᱟᱜᱼᱟ ᱤᱝᱞᱤᱥ ᱛᱮ ᱨᱚᱲ, ᱚᱱᱟ ᱫᱚ ᱚᱴᱳ ᱰᱤᱭᱩᱵ, ᱢᱟᱱᱮ ᱰᱚᱵᱤᱝ ᱚᱯᱥᱚᱱ ᱛᱟᱦᱮᱸ ᱠᱟᱱᱟ᱾ ᱚᱱᱟ ᱠᱚ ᱩᱱ ᱫᱤᱱᱟᱜ ᱵᱷᱤᱰᱤᱭᱳ ᱨᱮ ᱤᱧ ᱢᱟ ᱡᱚᱛᱚᱧ ᱚᱱ ᱞᱮᱜᱼᱟ᱾ ᱟᱫᱚᱧ ᱵᱷᱟᱹᱵᱤ ᱞᱮᱜᱼᱟ ᱦᱟᱸᱜ ᱱᱚᱣᱟ ᱵᱷᱟᱹᱜᱤ ᱠᱟᱹᱢᱤᱭᱟᱭ, ᱵᱷᱟᱹᱜᱤ ᱠᱟᱹᱢᱤᱭᱟᱭ ᱢᱮᱱᱫᱚ ᱚᱴᱳᱢᱮᱴᱤᱠ ᱰᱚᱵᱤᱝᱚᱜᱼᱟ᱾ ᱟᱨ ᱫᱷᱚᱨᱚ ᱡᱮ ᱥᱟᱱᱛᱟᱲ ᱛᱮᱞᱤᱧ ᱨᱚᱲᱮᱜᱼᱟ, ᱥᱟᱱᱛᱟᱲ ᱦᱚᱸ ᱛᱟᱦᱮᱱᱟ, ᱥᱟᱵ ᱴᱟᱭᱴᱮᱞ ᱨᱮ ᱤᱝᱞᱤᱥ ᱛᱮ ᱩᱰᱩᱠᱚᱜᱼᱟ ᱠᱤ ᱦᱤᱱᱫᱤ ᱛᱮ ᱩᱰᱩᱠᱚᱜᱼᱟ, ᱟᱹᱰᱤ ᱵᱷᱟᱹᱜᱤ ᱦᱤᱱᱫᱤ ᱦᱚᱲ ᱦᱚᱸᱠᱚ ᱧᱮᱞ ᱫᱟᱲᱮᱭᱟᱜᱼᱟ᱾ ᱠᱤᱱᱛᱩ ᱱᱚᱣᱟ ᱱᱩᱱᱟᱹᱜ AI ᱱᱩᱱᱟᱹᱜ ᱮ ᱵᱚᱫᱢᱟᱥᱟᱭ, ᱟᱨᱴᱤᱯᱷᱤᱥᱤᱭᱟᱞ ᱤᱱᱴᱮᱞᱤᱡᱮᱱᱥ, ᱱᱩᱭ ᱪᱮᱫ ᱮ ᱪᱤᱠᱟᱹ ᱠᱮᱜᱼᱟᱭ, ᱚᱴᱳᱢᱮᱴᱤᱠ ᱢᱟᱭ ᱰᱚᱵᱤᱝ ᱠᱮᱜᱼᱟᱭ᱾ ᱟᱫᱚ ᱰᱚᱵᱤᱝ ᱠᱮᱜᱼᱟᱭ, ᱚᱱᱮ ᱡᱮ ᱥᱟᱵ ᱴᱟᱭᱴᱮᱞ ᱨᱮ ᱡᱟᱦᱟᱸ ᱤᱝᱞᱤᱥ ᱩᱰᱩᱠ ᱮᱱᱟ, ᱟᱫᱚ ᱤᱝᱞᱤᱥ ᱛᱮᱜᱮ ᱨᱚᱲ ᱦᱚᱸ ᱟᱸᱡᱚᱢ ᱮᱱᱟ᱾ ᱟᱫᱚ ᱥᱟᱱᱛᱟᱲ ᱨᱚᱲ ᱫᱚ ᱵᱚᱱᱫ ᱩᱛᱟᱹᱨ ᱮᱱᱟ᱾ ᱠᱤᱪᱷᱩ ᱜᱟᱱ ᱵᱷᱤᱰᱤᱭᱳ ᱨᱮ ᱧᱮᱞ ᱠᱮᱜᱼᱟ, ᱥᱟᱱᱛᱟᱲ ᱨᱚᱲ ᱫᱚ ᱵᱟᱝ ᱟᱸᱡᱚᱢᱚᱜ ᱠᱟᱱᱟ, ᱦᱟᱱᱮ ᱤᱝᱞᱤᱥ ᱛᱮᱜᱮ ᱟᱸᱡᱚᱢᱚᱜ ᱠᱟᱱᱟ᱾ ᱢᱟᱹᱨᱩ ᱚᱱᱟ ᱥᱮᱴᱤᱝ ᱠᱚᱧ ᱵᱚᱫᱚᱞ ᱠᱮᱜᱼᱟ, ᱵᱚᱫᱚᱞ ᱛᱟᱭᱚᱢ ᱤᱧ ᱵᱚᱱᱫ ᱪᱟᱵᱟ ᱠᱮᱜᱼᱟ ᱡᱚᱛᱚ᱾ ᱦᱟᱭ ᱥᱟᱲᱟ, ᱪᱮᱫ ᱫᱷᱚᱱᱫᱟ ᱠᱚ ᱪᱟᱹᱞᱩ ᱠᱟᱜᱼᱟ, AI artificial intelligence ᱟᱹᱜᱩ ᱠᱟᱛᱮ ᱱᱚᱰᱮ ᱤᱧᱟᱹᱜ ᱵᱷᱤᱰᱤᱭᱳ ᱠᱚ ᱵᱮᱠᱟᱨ ᱪᱟᱵᱟ ᱠᱮᱜᱼᱟ, ᱡᱚᱛᱚᱧ ᱵᱚᱱᱫ ᱪᱟᱵᱟ ᱠᱮᱜᱼᱟ᱾ ᱱᱤᱛᱚᱜ ᱫᱚ ᱥᱟᱱᱛᱟᱲ ᱜᱮ ᱟᱸᱡᱚᱢᱚᱜᱼᱟ ᱟᱨ ᱚᱱᱟ ᱰᱚᱵᱤᱝ ᱯᱷᱚᱵᱤᱝ ᱤᱝᱞᱤᱥ ᱦᱤᱱᱫᱤ ᱪᱮᱫ ᱦᱚᱸ ᱵᱟᱝ ᱦᱤᱡᱩᱜᱼᱟ᱾ ᱨᱟᱹᱜᱤ ᱦᱚᱪᱚ ᱠᱤᱫᱤᱧᱟ ᱠᱚ᱾ ᱟᱪᱪᱷᱟ, ᱟᱹᱰᱤ ᱟᱹᱰᱤ ᱥᱟᱨᱦᱟᱣ ᱥᱟᱱᱟᱢ ᱠᱚ᱾ ᱡᱟᱦᱳ, ᱢᱚᱴᱟᱢᱩᱴᱤ ᱟᱹᱰᱤ ᱵᱮᱥ ᱵᱮᱥ ᱯᱮ ᱠᱚᱢᱮᱱᱴ ᱠᱟᱜᱼᱟ᱾ ᱟᱨ ᱢᱤᱫᱴᱟᱝ ᱵᱷᱤᱰᱤᱭᱳ ᱥᱮᱱ ᱵᱚᱱ ᱪᱟᱞᱟᱜᱼᱟ, ᱤᱱᱟᱹ ᱯᱚᱨᱮ ᱦᱟᱸᱜ ᱱᱚᱣᱟ ᱨᱮᱱᱟᱜ ᱥᱚᱸᱰᱮ ᱛᱮᱞᱟ ᱫᱚᱵᱚᱱ ᱛᱷᱩᱠᱟᱹᱢᱟ᱾ ᱟᱪᱪᱷᱟ, ᱪᱮᱫ, ᱱᱤᱭᱟᱹ ᱥᱚᱯᱛᱟᱦᱚ ᱨᱮ ᱚᱱᱠᱟ ᱟᱲᱟᱜ ᱵᱟᱲᱟ ᱦᱩᱭ ᱟᱠᱟᱱ ᱜᱮᱭᱟ ᱠᱚᱢᱮᱰᱤ ᱠᱚ᱾ ᱢᱤᱫᱴᱟᱝ ᱜᱟᱱ ᱠᱚᱢᱮᱰᱤ ᱵᱚᱱ ᱯᱟᱲᱦᱟᱣ ᱛᱤᱭᱳᱜᱟ, ᱥᱮ ᱪᱮᱫ? ᱱᱚᱰᱮ ᱦᱟᱸᱜ ᱢᱤᱫᱴᱟᱝ ᱵᱷᱚᱫᱨᱚ ᱢᱟᱛᱟᱞ ᱢᱤᱫᱴᱟᱝ ᱠᱚᱢᱮᱰᱤ ᱟᱲᱟᱜ ᱦᱩᱭ ᱞᱮᱱᱟ, ᱧᱮᱞ ᱧᱚᱜᱟᱵᱚᱱ᱾ ᱠᱤᱪᱷᱩᱜᱟᱱ ᱠᱚᱢᱮᱱᱴ ᱥᱮᱴᱮᱨ ᱟᱠᱟᱱᱟ ᱵᱷᱚᱫᱨᱚ ᱢᱟᱛᱟᱞ ᱨᱮ᱾ ᱥᱟᱱᱛᱟᱲ ᱦᱚᱯᱚᱱ ᱱᱚᱰᱮ ᱠᱤᱱ ᱚᱞ ᱥᱚᱫᱚᱨ ᱠᱮᱫ, "ᱟᱹᱰᱤ ᱱᱟᱯᱟᱭ ᱠᱚᱢᱮᱰᱤ ᱵᱷᱤᱰᱤᱭᱳ ᱫᱟᱫᱟ, ᱵᱮᱱᱟᱣ ᱵᱤᱱ, ᱟᱹᱵᱤᱱ ᱞᱮᱠᱟ ᱠᱚᱱᱴᱮᱱᱴ ᱫᱚ ᱚᱠᱚᱭᱟᱜ ᱦᱚᱸ ᱵᱟᱹᱱᱩᱜ, ᱮᱠᱫᱚᱢ ᱢᱟᱱᱱᱟ ᱯᱟᱲᱮᱜᱟ᱾" ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱵᱷᱟᱹᱜᱤ ᱠᱟᱛᱷᱟ ᱵᱤᱱ ᱞᱟᱹᱭ ᱥᱚᱫᱚᱨ ᱠᱮᱜᱼᱟ᱾ ᱱᱚᱣᱟ ᱠᱟᱛᱷᱟ ᱟᱸᱡᱚᱢ ᱛᱮ ᱟᱨᱦᱚᱸ ᱟᱹᱞᱤᱧ ᱢᱳᱴᱤᱵᱷᱮᱴᱚᱜ ᱟᱹᱞᱤᱧ, ᱟᱨᱦᱚᱸ ᱞᱤᱧ ᱵᱮᱱᱟᱣᱟ᱾ ᱱᱚᱝᱠᱟ ᱜᱮ ᱠᱚᱢᱮᱱᱴ ᱛᱟᱵᱚᱱ ᱯᱮ᱾ ᱡᱤᱛᱮᱱ ᱢᱟᱱᱰᱤ, ᱵᱮᱥ ᱫᱟᱫᱟ, ᱡᱚᱵᱚᱨᱫᱚᱥᱛ᱾ ᱟᱹᱰᱤ ᱟᱹᱰᱤ ᱥᱟᱨᱦᱟᱣ᱾ ᱥᱟᱱᱛᱟᱲ ᱵᱷᱤᱰᱤᱭᱳ ᱟᱹᱰᱤ ᱡᱷᱟᱠᱟᱥ ᱜᱮ ᱞᱟᱸᱫᱟ ᱠᱟᱜ ᱠᱤᱱ᱾ ᱟᱹᱰᱤ ᱟᱹᱰᱤ ᱥᱟᱨᱦᱟᱣ᱾ ᱡᱚᱥᱩ ᱢᱟᱱᱰᱤ, ᱥᱩᱯᱟᱨ ᱠᱚᱢᱮᱰᱤ᱾ ᱟᱹᱰᱤ ᱟᱹᱰᱤ ᱥᱟᱨᱦᱟᱣ᱾ ᱪᱤᱠᱟᱹᱭᱮᱜᱼᱟᱢ? ᱵᱩᱛᱟᱹᱢᱮᱜᱼᱟᱢ? ᱩᱱᱤ ᱵᱩᱛᱟᱹᱢ ᱦᱚᱪᱚᱱᱟ, ᱚᱱᱟ ᱠᱟᱹᱢᱤ ᱨᱮ ᱪᱷᱩᱴᱟᱹᱣ ᱦᱚᱪᱚᱱᱟ, ᱵᱟᱠᱷᱟᱡ ᱱᱚᱰᱮ ᱦᱟᱸᱜ ᱤᱥᱤᱲ ᱵᱟᱲᱟᱭᱟ᱾ ᱠᱟᱹᱱᱦᱩᱨᱟᱢ ᱚᱯᱷᱤᱥᱤᱭᱟᱞ 400K, ᱟᱹᱰᱤ ᱟᱹᱰᱤ ᱥᱟᱨᱦᱟᱣ, ᱠᱚᱝᱜᱨᱟᱪᱩᱞᱮᱥᱚᱱ ᱠᱤᱱ ᱪᱟᱞ ᱠᱟᱜᱼᱟ᱾ ᱟᱹᱰᱤ ᱟᱹᱰᱤ ᱥᱟᱨᱦᱟᱣ ᱟᱹᱵᱤᱱ ᱦᱚᱸ᱾ ᱟᱯᱮ ᱠᱚ ᱛᱩᱞᱥᱤ ᱱᱟᱭᱮᱠ ᱫᱩᱞᱟᱹᱲ ᱠᱤᱱ ᱪᱟᱞ ᱠᱟᱜᱼᱟ᱾ MS boys, ᱟᱹᱰᱤ ᱱᱟᱯᱟᱭ ᱠᱚᱢᱮᱰᱤ ᱵᱷᱤᱰᱤᱭᱳ ᱫᱟᱫᱟ, ᱫᱩᱞᱟᱹᱲ ᱠᱤᱱ ᱪᱟᱞ ᱠᱟᱜᱼᱟ ᱱᱩᱠᱤᱱ ᱦᱚᱸ᱾ ᱵᱩᱛᱟᱹᱢ ᱢᱮ, ᱦᱩᱭᱩᱜᱼᱟ, ᱵᱟᱨᱥᱤᱧ ᱞᱟᱜᱟᱣ ᱦᱚᱪᱚᱱᱟ᱾ ᱟᱢ ᱪᱷᱩᱴᱟᱹᱣ ᱜᱚᱫ ᱛᱟᱵᱚᱱ ᱢᱮ, ᱪᱷᱩᱴᱟᱹᱣ ᱜᱚᱫ ᱛᱟᱵᱚᱱ ᱢᱮ᱾ ᱟᱪᱪᱷᱟ, ᱥᱩᱥᱟᱱᱛᱚ ᱠᱤᱥᱠᱩ, ᱱᱟᱭᱤᱥ ᱠᱚᱢᱮᱰᱤ᱾ ᱟᱹᱰᱤ ᱟᱹᱰᱤ ᱥᱟᱨᱦᱟᱣ᱾ ᱨᱟᱲᱟ ᱦᱚᱪᱚᱱᱟᱜ ᱪᱮᱫ ᱮ ᱪᱤᱠᱟᱹᱭᱟ? ᱚᱥᱳᱠ ᱠᱩᱢᱟᱨ ᱥᱚᱨᱮᱱ, ᱟᱹᱰᱤ ᱱᱟᱯᱟᱭ, from Democratic Republic of Congo, South Africa, UN Force Army, ᱡᱚᱦᱟᱨ, ᱡᱚᱭ ᱦᱤᱱᱫ᱾ ᱟᱹᱰᱤ ᱜᱟᱱ ᱜᱚᱴᱟ ᱦᱟᱱᱮ ᱥᱟᱣᱩᱛᱷ ᱟᱯᱷᱨᱤᱠᱟ ᱠᱚᱠᱤᱱ ᱚᱞ ᱠᱮᱜᱼᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱪᱪᱷᱟ, ᱢᱟᱱᱤᱠᱟ ᱢᱩᱨᱢᱩ ᱚᱯᱷᱤᱥᱤᱭᱟᱞ ᱱᱚᱰᱮ ᱟᱹᱰᱤ ᱨᱳᱢᱟᱱᱴᱤᱠ ᱵᱷᱤᱰᱤᱭᱳ ᱦᱩᱭ ᱟᱠᱟᱱᱟ ᱫᱟᱫᱟ, ᱟᱹᱰᱤ ᱟᱹᱰᱤ ᱥᱟᱨᱦᱟᱣ᱾ ᱫᱩᱞᱟᱹᱨᱟᱢ ᱦᱟᱸᱥᱫᱟ 400K ᱵᱟᱠᱷᱨᱟ ᱠᱚᱝᱜᱨᱟᱪᱩᱞᱮᱥᱚᱱ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱞᱳᱠᱟᱞ ᱠᱚᱲᱟ ᱚᱯᱷᱤᱥᱤᱭᱟᱞ, ᱱᱟᱭᱤᱥ ᱵᱷᱤᱰᱤᱭᱳ ᱫᱟᱫᱟ᱾ ᱟᱞᱚᱢ ᱨᱟᱲᱟᱭᱟ, ᱤᱭᱟᱹ ᱵᱟᱞᱵᱟᱞᱟᱣ ᱪᱟᱵᱟᱜᱼᱟ᱾ ᱟᱹᱰᱤ ᱟᱹᱰᱤ ᱥᱟᱨᱦᱟᱣ ᱡᱚᱛᱚ ᱠᱚ᱾ ᱟᱹᱰᱤ ᱟᱹᱰᱤ ᱥᱟᱨᱦᱟᱣ᱾ ᱥᱩᱢᱤᱛ ᱢᱟᱹᱡᱷᱤ, ᱟᱹᱰᱤ ᱠᱷᱟᱛᱨᱟ ᱠᱚᱢᱮᱰᱤ ᱵᱷᱤᱰᱤᱭᱳ ᱵᱟᱦᱟᱫᱩᱨ ᱫᱟᱫᱟ ᱟᱨ ᱨᱟᱱᱚ ᱦᱤᱞᱤ, ᱟᱹᱰᱤ ᱟᱹᱰᱤ ᱥᱟᱨᱦᱟᱣ, ᱞᱟᱸᱫᱟ ᱠᱟᱜ ᱟᱹᱰᱤ ᱟᱹᱰᱤ ᱥᱟᱨᱦᱟᱣ ᱟᱞᱮ ᱯᱟᱥᱴᱟ ᱠᱷᱚᱱ᱾ ᱛᱟᱨᱯᱚᱨᱮ ᱫᱷᱚᱱᱚᱱᱡᱚᱭ ᱥᱚᱨᱮᱱ, ᱫᱟᱫᱟ ᱟᱨᱴᱤᱥᱴ ᱠᱚ ᱫᱚᱨᱠᱟᱨ ᱥᱮ? ᱟᱨᱴᱤᱥᱴ ᱠᱚᱢᱟ ᱫᱚᱨᱠᱟᱨ ᱜᱮ, ᱵᱚᱨᱟᱵᱚᱨ ᱜᱮ ᱫᱚᱨᱠᱟᱨ᱾ ᱟᱨᱴᱤᱥᱴ ᱠᱚ ᱫᱚᱨᱠᱟᱨ, ᱢᱮᱱᱠᱷᱟᱱ ᱠᱟᱛᱷᱟ ᱦᱩᱭᱩᱜ ᱠᱟᱱᱟ, ᱱᱚᱰᱮ ᱥᱮᱴᱮᱨ ᱦᱩᱭᱩᱜᱼᱟ ᱟᱨᱴᱤᱥᱴ ᱠᱚ᱾ ᱟᱫᱚ ᱟᱞᱮ ᱢᱟ ᱱᱚᱣᱟ ᱠᱚᱨᱮ ᱯᱟᱠᱷᱟ ᱯᱟᱠᱷᱤ ᱨᱮᱞᱮ ᱥᱩᱴᱤᱝ ᱮᱜᱼᱟ᱾ ᱫᱚᱨᱠᱟᱨ ᱜᱮ ᱟᱨᱴᱤᱥᱴ ᱠᱚ, ᱟᱞᱮ ᱥᱩᱴᱤᱝ ᱢᱟ ᱠᱚᱱᱴᱤᱱᱤᱭᱩ ᱪᱟᱹᱞᱩ ᱟᱠᱟᱱ, ᱢᱟᱱᱮ ᱟᱨᱴᱤᱥᱴ ᱠᱚᱫᱚ ᱟᱹᱞᱤᱧ ᱴᱷᱮᱱ ᱫᱚ ᱢᱟᱱᱟ ᱜᱮ ᱵᱟᱹᱱᱩᱜᱼᱟ᱾ ᱟᱨᱴᱤᱥᱴ ᱫᱚ ᱵᱚᱨᱟᱵᱚᱨ ᱜᱮ ᱫᱚᱨᱠᱟᱨ᱾ ᱫᱷᱚᱱᱚᱱᱡᱚᱭ ᱥᱚᱨᱮᱱ ᱫᱟᱫᱟ, ᱚᱱᱟ ᱠᱤᱱ ᱞᱟᱹᱭ ᱥᱚᱫᱚᱨ ᱠᱮᱜᱼᱟ᱾ ᱤᱥᱥᱚᱨ ᱢᱩᱨᱢᱩ ᱫᱟᱫᱟ, ᱟᱯᱮ ᱥᱮᱱᱟᱜ ᱯᱟᱹᱨᱩᱲᱤᱭᱟᱹ ᱟᱹᱛᱩ ᱥᱮᱱ ᱨᱤᱱ ᱦᱚᱲ ᱥᱚᱠᱛᱚ ᱯᱟᱹᱣᱨᱟᱹ ᱠᱚ ᱧᱩᱭᱮᱜᱼᱟ᱾ ᱯᱟᱹᱨᱩᱲᱤᱭᱟᱹ ᱟᱹᱛᱩ ᱥᱮᱱ ᱯᱟᱹᱣᱨᱟᱹ ᱠᱚ ᱧᱩᱭᱮᱜᱼᱟ, ᱵᱩᱞ ᱨᱮᱜᱮ ᱵᱷᱟᱹᱴᱤ ᱵᱟᱞᱟ ᱜᱮ ᱵᱨᱟᱱᱰ ᱫᱚᱨᱠᱟᱨ, ᱵᱟᱠᱷᱟᱱ ᱫᱚ ᱦᱚᱲ ᱫᱚ ᱠᱟᱛᱷᱟ ᱞᱟᱹᱭᱛᱮ ᱵᱟᱝ ᱠᱚ ᱵᱩᱡᱷᱟᱹᱜᱼᱟ᱾ ᱚᱦᱚ, ᱵᱷᱟᱹᱴᱤ ᱵᱟᱞᱟ ᱜᱮ ᱵᱚᱱᱫ ᱫᱚᱨᱠᱟᱨ᱾ ᱟᱫᱚ ᱠᱟᱛᱷᱟ ᱦᱩᱭᱩᱜ ᱠᱟᱱᱟ, ᱱᱚᱰᱮ ᱟᱵᱚ ᱡᱚ ᱟᱹᱫᱤᱵᱟᱹᱥᱤ ᱦᱚᱲ ᱢᱮᱱᱟᱜ ᱠᱚᱣᱟ ᱱᱚᱣᱟ ᱮᱨᱤᱭᱟ ᱨᱮ, ᱛᱚ ᱡᱟᱦᱟᱸ ᱡᱟᱦᱟᱸ ᱯᱟᱹᱨᱣᱟᱹ ᱵᱷᱟᱹᱴᱤ ᱠᱚ ᱢᱮᱱᱟᱜᱼᱟ, ᱩᱱᱠᱩ ᱴᱷᱮᱡ ᱡᱚ ᱞᱟᱭᱥᱮᱱᱥ ᱢᱮᱱᱟᱜᱼᱟ, ᱞᱟᱭᱥᱮᱱᱥ ᱠᱟᱜ ᱫᱚᱠᱚ ᱡᱟᱦᱟᱸ ᱛᱤᱱᱟᱹᱜ ᱴᱟᱠᱟ ᱛᱮ, ᱞᱟᱠᱷ ᱞᱟᱠᱷ ᱠᱳᱴᱤ ᱠᱳᱴᱤ ᱴᱟᱠᱟ ᱛᱮ᱾ ᱟᱵᱚ ᱡᱩᱫᱤ ᱥᱟᱱᱛᱟᱲ ᱦᱚᱲ ᱡᱚᱛᱚ ᱦᱚᱲ ᱦᱚᱸᱵᱚᱱ ᱡᱩᱢᱤᱫᱚᱜᱼᱟ, ᱟᱠᱚᱣᱟᱜ ᱵᱮᱝᱠ ᱵᱟᱞᱟᱱᱥ ᱡᱩᱫᱤ ᱟᱵᱚᱣᱟᱜ ᱠᱚ ᱪᱮᱠᱤᱝᱟ, 1 ᱞᱟᱠᱷ ᱴᱟᱠᱟ ᱦᱚᱸ ᱵᱟᱝ ᱩᱰᱩᱠᱚᱜᱼᱟ᱾ ᱩᱱᱤ ᱠᱳᱴᱤ ᱴᱟᱠᱟ ᱛᱮ ᱞᱟᱭᱥᱮᱱᱥ ᱠᱟᱜᱼᱟᱭ ᱯᱟᱹᱨᱣᱟᱹ ᱵᱷᱟᱹᱴᱤ, ᱟᱢ ᱡᱷᱚᱛᱚ ᱦᱚᱲ ᱢᱟᱱᱮ 10-15 ᱴᱤ ᱟᱹᱛᱩ ᱢᱮᱥᱟ ᱠᱟᱛᱮ ᱦᱚᱸ 1 ᱞᱟᱠᱷ ᱴᱟᱠᱟ ᱦᱚᱸ ᱵᱟᱝ ᱩᱰᱩᱠᱚᱜᱼᱟ᱾ ᱛᱚᱵᱮ ᱫᱚ ᱪᱤᱠᱟᱹᱛᱮᱢ ᱵᱚᱱᱫ ᱦᱚᱪᱚ ᱫᱟᱲᱮᱭᱟᱜ ᱛᱮ? ᱛᱟᱞᱟ ᱨᱮᱠᱚ ᱛᱟᱯᱟᱢ ᱞᱮᱱᱟ, ᱟᱹᱰᱤ ᱢᱟᱲᱟᱝ ᱧᱚᱜ ᱨᱮ ᱫᱤᱱ ᱦᱚᱞ ᱠᱟᱞᱚᱢ ᱠᱚ ᱛᱟᱯᱟᱢ ᱞᱮᱱᱟ᱾ ᱛᱟᱯᱟᱢ ᱠᱟᱛᱮ ᱪᱮᱫ ᱪᱤᱠᱟᱹᱭᱮᱱᱟ? ᱵᱟᱨᱥᱤᱧ ᱜᱟᱱ ᱵᱚᱱᱫ ᱮᱱᱟ, ᱟᱨᱦᱚᱸ ᱠᱚ ᱠᱷᱩᱞᱟᱹᱣ ᱨᱩᱣᱟᱹᱲ ᱠᱮᱫᱟ᱾ ᱫᱤᱱ ᱫᱚ ᱟᱯᱱᱟᱨ ᱫᱚ ᱠᱟᱹᱢᱤ ᱵᱟᱹᱜᱤ ᱠᱟᱛᱮ ᱚᱱᱟ ᱫᱟᱫᱟᱞᱮᱢ ᱪᱟᱞᱟᱜᱼᱟ? ᱟᱠᱚᱣᱟᱜ ᱯᱩᱭᱥᱟᱹ ᱢᱮᱱᱟᱜᱼᱟ, ᱟᱨᱦᱚᱸ ᱞᱟᱭᱥᱮᱱᱥ ᱠᱚ ᱵᱮᱱᱟᱣ ᱠᱮᱫᱟ, ᱟᱨᱦᱚᱸ ᱠᱚ ᱪᱟᱹᱞᱩ ᱠᱮᱫᱟ᱾ ᱢᱟᱱᱮ ᱵᱟᱠᱚ ᱫᱟᱲᱮᱭᱟᱜ ᱠᱟᱱᱟ ᱟᱵᱚᱨᱮᱱ ᱦᱚᱲ, ᱥᱟᱹᱨᱤᱜᱮ ᱵᱟᱠᱚ ᱫᱟᱲᱮᱭᱟᱜᱼᱟ ᱱᱚᱣᱟ ᱯᱟᱹᱨᱣᱟᱹ ᱵᱷᱟᱹᱴᱤ ᱥᱟᱞᱟᱜ ᱞᱟᱹᱲᱦᱟᱹᱭ ᱟᱛᱮ᱾ ᱟᱪᱪᱷᱟ, ᱥᱚᱧᱡᱩ ᱵᱨᱚ ᱫᱟᱫᱟ, ᱱᱚᱰᱮ ᱠᱤᱱ ᱞᱟᱹᱭᱟ, ᱠᱟᱬᱟᱭᱟ ᱪᱮᱫ ᱞᱮᱠᱟ ᱠᱚᱢᱮᱰᱤ ᱛᱟᱢ, ᱯᱟᱹᱣᱨᱟᱹ ᱵᱩᱛᱩᱞ ᱨᱮ ᱫᱟᱜ ᱵᱷᱚᱨᱟᱣ ᱠᱟᱛᱮ ᱟᱹᱜᱩᱭ ᱵᱤᱱ ᱟᱨ ᱧᱩᱭ ᱢᱮ᱾ ᱟᱹᱰᱤ ᱟᱹᱰᱤ ᱥᱟᱨᱦᱟᱣ᱾ ᱯᱟᱹᱨᱣᱟᱹ ᱵᱩᱛᱩᱞ ᱨᱮ ᱫᱟᱜ ᱵᱷᱚᱨᱟᱣ ᱟᱛᱮᱫ᱾ ᱯᱟᱹᱨᱣᱟᱹ ᱵᱩᱛᱩᱞ, ᱟᱫᱚ ᱥᱩᱴᱤᱝ ᱠᱚᱨᱮ ᱢᱟ ᱢᱚᱴᱟᱢᱩᱴᱤ ᱫᱮᱥᱤ ᱯᱟᱹᱨᱣᱟᱹ ᱠᱷᱟᱱ ᱢᱟ ᱫᱟᱜ ᱠᱚᱜᱮ ᱵᱷᱚᱨᱟᱣ ᱦᱩᱭᱩᱜᱼᱟ᱾ ᱟᱨ ᱡᱩᱫᱤ ᱚᱨᱤᱡᱤᱱᱟᱞ ᱯᱟᱹᱣᱨᱟᱹ ᱤᱭᱩᱡᱽ ᱦᱩᱭᱩᱜᱼᱟ, ᱟᱞᱮ ᱢᱟ ᱵᱟᱞᱮ ᱥᱩᱴᱤᱝ ᱫᱟᱲᱮᱭᱟᱜᱼᱟ, ᱚᱱᱟ ᱧᱩ ᱠᱟᱛᱮ ᱚᱸᱰᱮ ᱜᱮᱞᱮ ᱜᱷᱚᱞᱴᱟᱜᱼᱟ, ᱵᱩᱞ ᱩᱛᱟᱹᱨᱚᱜᱼᱟ ᱞᱮ, ᱟᱫᱚ ᱥᱩᱴᱤᱝ ᱫᱚ ᱮᱱ ᱦᱤᱞᱳᱜ ᱵᱚᱱᱫ ᱩᱛᱟᱹᱨᱚᱜᱼᱟ᱾ ᱚᱱᱟ ᱠᱷᱟᱹᱛᱤᱨ ᱟᱫᱚ ᱮᱠᱴᱤᱝ ᱞᱮᱠᱟᱛᱮ ᱫᱟᱜ ᱠᱚᱜᱮᱞᱮ ᱤᱭᱩᱡᱽ ᱵᱟᱲᱟᱭᱮᱫᱼᱟ᱾ ᱥᱤᱵᱞᱟᱞ ᱦᱮᱢᱵᱨᱚᱢ, ᱥᱤᱵᱞᱟᱞ ᱦᱮᱢᱵᱨᱚᱢ, ᱡᱟᱢᱛᱨᱟ, ᱡᱷᱟᱲᱠᱷᱚᱸᱰ ᱟᱹᱛᱩ, ᱵᱚᱨᱥᱟᱜᱩᱸᱰᱤ, ᱵᱟᱦᱟᱫᱩᱨ ᱫᱟ, ᱨᱟᱱᱚ ᱦᱤᱞᱤ, I love you. ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱤᱥ, ᱛᱟᱭᱚᱢ ᱠᱮ ᱱᱚᱰᱮ ᱨᱚᱵᱤᱱᱫᱨᱚ ᱥᱚᱨᱮᱱ ᱱᱚᱰᱮ ᱫᱚ ᱦᱟᱸᱜ ᱪᱮᱫ ᱞᱤᱝᱠ ᱛᱟᱨ ᱠᱤᱱ ᱮᱢ ᱠᱟᱜᱼᱟ᱾ ᱟᱹᱰᱤ ᱟᱹᱰᱤ ᱥᱟᱨᱦᱟᱣ, ᱫᱩᱞᱟᱹᱨᱟᱢ ᱦᱟᱸᱥᱫᱟ, 400 ᱠᱮ ᱵᱟᱠᱷᱨᱟ ᱠᱚᱝᱜᱨᱟᱪᱩᱞᱮᱥᱚᱱ ᱱᱚᱰᱮ ᱠᱤᱱ ᱮᱢ ᱠᱟᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ᱾ ᱟᱹᱰᱤ ᱠᱩᱥᱤ ᱵᱩᱡᱷᱟᱹᱣᱮᱱᱟ, ᱵᱤᱴᱤ ᱦᱚᱸᱭ ᱛᱷᱟᱭᱚ ᱜᱚᱫ ᱠᱮᱜᱼᱟᱭ᱾ ᱠᱩᱥᱤ ᱜᱮ ᱵᱟ ᱵᱤᱴᱤ? ᱠᱩᱥᱤ ᱵᱩᱡᱷᱟᱹᱣᱮᱱᱟ᱾ ᱴᱷᱤᱠ ᱜᱮᱭᱟ ᱛᱚᱵᱮ, ᱥᱚᱸᱰᱮ ᱛᱟᱞᱟ ᱵᱷᱤᱰᱤᱭᱳ ᱫᱚ ᱱᱤᱝᱠᱟᱹ ᱫᱷᱟᱨᱟ ᱜᱮ ᱛᱮᱦᱮᱧᱟᱜ᱾ ᱟᱨ ᱥᱚᱨᱴ ᱥᱚᱨᱴ ᱜᱮ ᱤᱱᱟᱹ 12-15 ᱢᱤᱱᱤᱴ ᱵᱷᱤᱛᱤᱨ ᱨᱮᱞᱮ ᱠᱚᱨᱟᱣᱮᱜᱼᱟ, ᱟᱹᱰᱤ ᱵᱟᱹᱲᱛᱤ ᱛᱮᱦᱚᱸ ᱵᱳᱨᱤᱝ ᱜᱮ ᱵᱩᱡᱷᱟᱹᱜᱼᱟ᱾ ᱚᱱᱠᱟ ᱜᱮ ᱟᱨᱦᱚᱸ ᱢᱤᱫᱴᱟᱝ ᱥᱚᱸᱰᱮ ᱛᱟᱞᱟ ᱵᱷᱤᱰᱤᱭᱳ ᱨᱮᱵᱚᱱ ᱧᱮᱯᱮᱞᱟ, ᱟᱨ ᱢᱤᱫᱴᱟᱝ ᱮᱯᱤᱥᱳᱰ ᱨᱮ, ᱮᱯᱤᱥᱳᱰ ᱱᱚᱢᱵᱚᱨ 141᱾ ᱱᱚᱣᱟ ᱵᱷᱤᱰᱤᱭᱳ ᱫᱚ ᱱᱚᱛᱮ ᱨᱮᱜᱮ ᱞᱮ ᱢᱩᱪᱟᱹᱫ ᱠᱮᱜᱼᱟ᱾ ᱢᱟ ᱮᱱᱠᱷᱟᱱ ᱟᱢ ᱜᱮ ᱢᱟᱲᱟᱝ ᱨᱮᱢ ᱡᱚᱦᱟᱨᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾